ᱮᱛᱮᱱᱮ ᱰᱟᱢᱯᱟ ᱜᱚᱲᱚᱢ, ᱟᱯᱮ ᱚᱲᱟᱜ ᱦᱚᱲ ᱠᱚᱫᱚ ᱠᱚ ᱚᱠᱟᱭᱮᱱᱟ? ᱵᱟᱠᱚ ᱧᱮᱞᱚᱜ ᱠᱟᱱ ᱫᱚ᱾ ᱟᱨ ᱟᱢ ᱥᱩᱢᱩᱝ ᱜᱮ ᱚᱲᱟᱜ ᱨᱮᱢᱟ ᱢᱮᱱᱟᱢ ᱫᱚ᱾ ᱦᱳᱭᱟ ᱴᱷᱮᱱᱴᱟ ᱜᱚᱲᱚᱢ, ᱤᱧ ᱫᱚ ᱤᱧ ᱮᱠᱞᱟ ᱜᱮ ᱦᱤᱱᱟᱹᱧᱟ᱾ ᱟᱨ ᱤᱧ ᱵᱟᱵᱟ ᱤᱧ ᱟᱭᱳ ᱫᱚ ᱵᱟᱡᱟᱨ ᱠᱤᱱ ᱥᱮᱱ ᱟᱠᱟᱱᱟ᱾ ᱟᱨ ᱤᱧ ᱫᱟᱫᱟ ᱫᱚ ᱠᱚᱞᱮᱡᱽ ᱮ ᱪᱟᱞᱟᱣ ᱟᱠᱟᱱᱟ᱾ ᱚᱲᱟᱜ ᱨᱮᱫᱚ ᱤᱧ ᱮᱠᱞᱟ ᱜᱮ ᱢᱤᱱᱟᱹᱧᱟ᱾ ᱢᱟ ᱛᱚ, ᱭᱟ ᱱᱚᱣᱟ ᱜᱮ ᱟᱹᱰᱤ ᱢᱟᱨᱟᱝ ᱢᱚᱠᱟ ᱫᱚ᱾ ᱢᱟ ᱛᱚ, ᱪᱮᱫ ᱮᱢ ᱢᱮᱱ ᱠᱮᱜᱼᱟ ᱪᱮᱫ ᱴᱷᱮᱱᱴᱟ ᱜᱚᱲᱚᱢ? ᱵᱟᱝᱜᱮ ᱱᱟ ᱰᱟᱢᱯᱟ ᱜᱚᱲᱚᱢ, ᱢᱟᱱᱮ, ᱤᱭᱟᱹᱧ ᱢᱮᱱᱮᱫ ᱛᱟᱦᱮᱱ᱾ ᱮᱛᱮᱱᱟ ᱱᱟ ᱰᱟᱢᱯᱟ ᱜᱚᱲᱚᱢ, ᱟᱢ ᱫᱚ ᱮᱠᱞᱟ ᱨᱮ ᱛᱟᱦᱮᱸ ᱠᱟᱛᱮᱫ, ᱮᱠᱞᱟ ᱨᱮ ᱫᱩᱲᱩᱵ ᱫᱩᱲᱩᱵ ᱠᱟᱛᱮᱫ ᱟᱢ ᱫᱚ ᱪᱮᱫ ᱞᱮᱠᱟ ᱦᱚᱸ ᱵᱟᱢ ᱵᱩᱡᱷᱟᱹᱣᱮᱫᱼᱟ? ᱩᱠᱩᱨᱤᱡ, ᱤᱧ ᱢᱟ ᱛᱚ ᱪᱮᱫ ᱞᱮᱠᱟ ᱦᱚᱸ ᱵᱟᱹᱧ ᱵᱩᱡᱷᱟᱹᱣᱮᱫᱼᱟ᱾ ᱟᱨ ᱟᱢ ᱫᱚ ᱪᱮᱫ ᱞᱮᱠᱟᱢ ᱵᱩᱡᱷᱟᱹᱣᱮᱫ ᱛᱮ? ᱮᱱᱟ ᱰᱟᱢᱯᱟ ᱜᱚᱲᱚᱢ, ᱪᱮᱫ ᱞᱮᱠᱟ ᱵᱟᱝ ᱤᱧ ᱵᱩᱡᱷᱟᱹᱣᱟ? ᱤᱧ ᱢᱟ ᱚᱠᱟ ᱞᱮᱠᱟ ᱪᱚᱝ ᱱᱚᱣᱟ ᱥᱤᱨ ᱠᱚ ᱵᱚᱲ ᱵᱚᱲ ᱜᱤᱧ ᱵᱩᱡᱷᱟᱹᱣᱮᱫ ᱫᱚ ᱱᱟ ᱰᱟᱢᱯᱟ ᱜᱚᱲᱚᱢ᱾ ᱟᱢ ᱫᱚ ᱚᱱᱠᱟ ᱫᱚ ᱵᱟᱢ ᱵᱩᱡᱷᱟᱹᱣᱮᱫᱼᱟ? ᱦᱮᱸ, ᱚᱱᱠᱟ ᱢᱟᱭᱟ ᱤᱧ ᱦᱚᱧ ᱵᱩᱡᱷᱟᱹᱣᱮᱫ ᱜᱮᱭᱟ᱾ ᱤᱧ ᱢᱟ ᱡᱤᱞ ᱠᱚ ᱯᱷᱩᱞᱟᱹᱣ ᱯᱷᱩᱞᱟᱹᱣ ᱜᱤᱧ ᱵᱩᱡᱷᱟᱹᱣᱮᱫᱼᱟ᱾ ᱦᱮᱸ, ᱛᱚᱵᱮ ᱱᱟ ᱫᱮᱞᱟ ᱰᱟᱢᱯᱟ ᱜᱚᱲᱚᱢ, ᱟᱞᱟᱝ ᱫᱚ ᱵᱟᱦᱨᱮ ᱥᱮᱫ ᱞᱟᱝ ᱫᱟᱬᱟ ᱵᱟᱲᱟ ᱟᱹᱜᱩ ᱧᱚᱜᱟ᱾ ᱱᱤᱛᱚᱜ ᱢᱟ ᱱᱟᱦᱟᱜ ᱵᱟᱹᱱᱩᱜ ᱠᱤᱱᱟ ᱟᱢ ᱟᱭᱳ ᱟᱢ ᱵᱟᱵᱟ ᱢᱟ, ᱟᱨ ᱟᱢ ᱫᱟᱫᱟ ᱦᱚᱸ ᱱᱟᱦᱟᱜ ᱱᱤᱛᱚᱜ ᱨᱮᱫᱚ ᱵᱟᱭ ᱦᱤᱡᱩᱜᱼᱟ᱾ ᱵᱟᱦᱨᱮ ᱥᱮᱫ ᱫᱟᱬᱟ ᱵᱟᱲᱟ ᱞᱟᱝ ᱩᱴᱷᱟᱹᱣ ᱧᱚᱜᱚᱜᱼᱟ, ᱟᱨ ᱛᱤ ᱡᱟᱸᱜᱟ ᱠᱚᱦᱚᱸ ᱨᱟᱸᱡᱟᱣ ᱧᱚᱜᱚᱜᱼᱟ ᱛᱟᱞᱟᱝ᱾ ᱟᱫᱚ ᱚᱱᱟᱜᱤᱧ ᱢᱮᱱᱮᱜᱼᱟ᱾ ᱦᱳᱭ ᱛᱚᱵᱮ ᱫᱮᱞᱟ, ᱱᱤᱛᱚᱜ ᱜᱮᱞᱟᱝ ᱪᱟᱞᱟᱣ ᱜᱚᱫ ᱞᱮᱱ ᱜᱮ᱾ ᱵᱟᱯ ᱨᱮ ᱱᱟ ᱵᱟᱯ, ᱰᱟᱢᱯᱟ ᱜᱚᱲᱚᱢ, ᱟᱢᱟᱜ ᱦᱚᱲᱢᱚ ᱢᱟ ᱱᱟ ᱟᱹᱰᱤ ᱥᱤᱵᱤᱞ ᱜᱮ ᱧᱮᱞᱚᱜ ᱠᱟᱱ ᱫᱚ᱾ ᱵᱟᱝ ᱫᱚ ᱱᱚᱣᱟ ᱵᱩᱨᱩ ᱜᱟᱡᱟᱲ ᱨᱮ ᱦᱮᱡ ᱠᱟᱛᱮᱫ ᱜᱮ ᱚᱱᱠᱟᱢ ᱧᱮᱞᱚᱜ ᱠᱟᱱ᱾ ᱤᱧ ᱢᱟ ᱚᱠᱟ ᱞᱮᱠᱟ ᱪᱚᱧ ᱵᱩᱡᱷᱟᱹᱣᱮᱜᱼᱟ ᱟᱢ ᱢᱟ ᱧᱮᱞᱮᱫ ᱢᱮ ᱠᱷᱟᱱ ᱢᱟ᱾ ᱟᱢ ᱦᱚᱸᱛᱚ ᱭᱟ ᱴᱷᱮᱱᱴᱟ ᱜᱚᱲᱚᱢ, ᱠᱚᱢ ᱢᱟ ᱵᱟᱢ ᱧᱮᱞᱚᱜ ᱠᱟᱱᱟ᱾ ᱤᱧᱟᱹᱜ ᱱᱚᱣᱟ ᱦᱚᱲᱢᱚ ᱨᱮᱱᱟᱜ ᱵᱚᱰᱤ ᱠᱚᱦᱚᱸ ᱛᱟᱹᱦᱩ ᱯᱷᱩᱞᱟᱹᱣ ᱤᱫᱤᱜ ᱠᱟᱱᱟ᱾ ᱟᱨᱮ, ᱪᱮᱫ ᱞᱮᱠᱟ ᱪᱚᱧ ᱵᱩᱡᱷᱟᱹᱣᱮᱜᱼᱟ᱾ ᱨᱟᱹᱜᱤ ᱛᱮ ᱱᱟᱦᱟᱜ ᱤᱧ ᱥᱟᱵ ᱟᱠᱟᱫ ᱢᱮ ᱠᱷᱟᱱ ᱦᱟᱸᱜ ᱟᱢ ᱪᱮᱫ ᱠᱚᱪᱚᱧ ᱪᱤᱠᱟᱹ ᱜᱚᱫ ᱛᱟᱢᱟ ᱦᱟᱸᱜ᱾ ᱵᱟᱯ ᱨᱮ ᱵᱟᱯ, ᱰᱟᱢᱯᱟ ᱜᱚᱲᱚᱢ, ᱛᱮᱦᱮᱧ ᱫᱚ ᱱᱟ ᱪᱮᱫ ᱞᱟᱝ ᱪᱤᱠᱟᱹ ᱟᱠᱟᱫᱼᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱟᱢ ᱤᱧ ᱴᱷᱮᱱ ᱠᱷᱚᱱ ᱥᱮᱱᱚᱜ ᱥᱟᱱᱟᱢ ᱠᱟᱱᱟ, ᱪᱮ ᱤᱧ ᱟᱢ ᱴᱷᱮᱱ ᱠᱷᱚᱱ ᱥᱟᱦᱟᱜ ᱥᱟᱱᱟᱧ ᱠᱟᱱᱟ? ᱮ ᱰᱟᱢᱯᱟ ᱜᱚᱲᱚᱢ, ᱚᱱᱠᱟ ᱫᱚ ᱵᱟᱝ ᱜᱟᱱᱚᱜᱼᱟ᱾ ᱡᱟᱦᱟᱸ ᱟᱠᱟᱱ ᱜᱮ, ᱡᱟᱦᱟᱱᱟᱜ ᱜᱮᱞᱟᱝ ᱪᱤᱠᱟᱹ ᱠᱮᱫ, ᱚᱱᱟ ᱫᱚ ᱵᱟᱹᱧ ᱢᱮᱛᱟᱢ ᱠᱟᱱᱟ᱾ ᱫᱮᱞᱟ, ᱟᱞᱟᱝ ᱫᱚᱞᱟᱝ ᱥᱮᱱ ᱞᱮᱱ ᱜᱮ᱾ ᱵᱟᱡᱟᱨ ᱞᱟᱝ ᱪᱟᱞᱟᱜᱼᱟ, ᱚᱸᱰᱮ ᱞᱟᱝ ᱡᱚᱢ ᱧᱚᱜᱟ, ᱟᱫᱚ ᱚᱱᱟ ᱯᱚᱨᱮ ᱚᱲᱟᱜ ᱛᱮᱞᱟᱝ ᱪᱟᱞᱟᱜᱼᱟ᱾ ᱪᱮᱫ ᱮᱢ ᱢᱮᱱᱮᱜᱼᱟ? ᱱᱚᱜᱼᱚᱭ ᱛᱚᱵᱮ ᱫᱟᱢᱯᱟ ᱜᱚᱲᱚᱢ, ᱡᱚᱢ ᱦᱚᱸᱞᱟᱝ ᱡᱚᱢ ᱠᱮᱜᱼᱟ᱾ ᱟᱢᱜᱮ ᱟᱨᱦᱚᱸᱢ ᱡᱚᱢᱟ ᱪᱮ ᱪᱮᱫ ᱞᱮᱠᱟ? ᱵᱟᱝᱟ, ᱵᱟᱝᱟ, ᱛᱟᱦᱮᱱᱚᱜ, ᱛᱟᱦᱮᱱᱚᱜ, ᱤᱧ ᱫᱚ ᱤᱱᱟᱹᱜ ᱜᱤᱧ ᱡᱚᱢᱟ᱾ ᱟᱢᱜᱮᱢ ᱡᱚᱢ ᱠᱷᱟᱱ ᱫᱚ ᱟᱨᱦᱚᱸ ᱢᱟ ᱡᱚᱢ ᱢᱮ, ᱵᱚᱞᱚᱢᱤᱧ ᱛᱟᱺᱜᱤ ᱠᱟᱢᱟ᱾ ᱵᱟᱝᱜᱮ, ᱤᱧ ᱫᱚ ᱤᱱᱟᱹᱜ ᱜᱤᱧ ᱡᱚᱢᱟ᱾ ᱫᱮᱞᱟ ᱛᱚᱵᱮ, ᱪᱟᱞᱟᱜ ᱟᱞᱟᱝ, ᱟᱛᱨᱟᱧ ᱤᱫᱤ ᱦᱚᱴᱚ ᱜᱚᱫ ᱠᱟᱢᱟ᱾ ᱢᱟ ᱛᱚᱵᱮ ᱫᱟᱢᱯᱟ ᱜᱚᱲᱚᱢ, ᱤᱱᱠᱟᱹ ᱜᱮ ᱪᱟᱞᱟᱜ ᱢᱮ ᱛᱚᱵᱮ᱾ ᱦᱳᱭ᱾ ᱜᱚᱲᱚᱢ, ᱵᱟᱭ ᱵᱟᱭ ᱜᱚᱲᱚᱢ, ᱵᱟᱭ ᱵᱟᱭ᱾ ᱵᱟᱭ ᱵᱟᱭ, ᱵᱟᱭ ᱵᱟᱭ ᱜᱚᱲᱚᱢ, ᱵᱟᱭ ᱵᱟᱭ᱾ ᱛᱚ ᱜᱟᱛᱮ ᱠᱚ, ᱱᱚᱣᱟ ᱠᱟᱨᱴᱩᱱ ᱵᱷᱤᱰᱤᱭᱳ ᱧᱮᱞ ᱠᱟᱛᱮ ᱟᱯᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ? ᱱᱤᱦᱟᱹᱛᱤ ᱢᱤᱢᱤᱫᱴᱮᱡ ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱠᱩᱥᱤᱭᱟᱜ ᱠᱷᱟᱱ ᱯᱮ ᱱᱚᱣᱟ ᱵᱷᱤᱰᱤᱭᱳ ᱛᱟᱵᱚᱱ ᱞᱟᱭᱤᱠ ᱯᱮ, ᱥᱮᱭᱟᱨ ᱯᱮ, ᱟᱨ ᱱᱚᱣᱟ ᱪᱮᱱᱮᱞ ᱛᱮ ᱡᱩᱫᱤ ᱱᱟᱣᱟ ᱜᱮᱯᱮ ᱦᱮᱡ ᱟᱠᱟᱱᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ᱾ ᱢᱟ ᱛᱚᱵᱮ ᱜᱟᱛᱮ ᱠᱚ, ᱛᱮᱦᱮᱧ ᱫᱚᱧ ᱛᱟᱦᱮᱸᱭᱮᱱᱟ ᱤᱱᱠᱟᱹ ᱜᱮ᱾ ᱡᱚᱛᱚ ᱠᱚᱜᱮ ᱡᱚᱦᱟᱨ᱾